ᱪᱟᱞ ᱨᱮᱱᱟᱝ ᱚᱠᱛᱚ ᱠᱟᱱᱟ᱾ ᱱᱚᱣᱟ ᱫᱚ ᱦᱩᱭᱩᱜ ᱠᱟᱱᱟ ᱵᱮᱥᱴ ᱭᱟᱝ ᱨᱟᱭᱴᱟᱨ ᱮᱣᱟᱨᱰ, ᱡᱟᱦᱟᱸ ᱫᱚ ᱮᱢᱚᱜᱚᱜ ᱠᱟᱱᱟ ᱯᱩᱛᱷᱤ ᱧᱩᱛᱩᱢ ᱟᱸᱜᱚᱪ, ᱟᱨ ᱥᱤᱨᱯᱷᱟᱹ ᱫᱚ ᱠᱚᱭᱮᱞ ᱯᱚᱧᱪᱟᱱᱚᱱ ᱥᱤᱨᱯᱷᱟᱹ ᱮᱣᱟᱨᱰ ᱧᱩᱛᱩᱢ ᱛᱮ᱾ ᱱᱚᱣᱟ ᱥᱤᱨᱯᱷᱟᱹ ᱫᱚᱭ ᱦᱟᱢᱮᱴ ᱮᱫᱟ ᱯᱚᱵᱤᱛᱨᱟ ᱦᱮᱢᱵᱨᱚᱢ᱾ ᱵᱟᱵᱟ ᱧᱩᱛᱩᱢ ᱯᱚᱵᱚᱱ ᱦᱮᱢᱵᱨᱚᱢ, ᱡᱟᱱᱟᱢ 29/9/1997, ᱛᱟᱦᱮᱱᱟᱭ ᱯᱟᱦᱟᱨᱦᱟᱴᱤ ᱵᱟᱵᱩᱨᱟᱢ ᱜᱟᱨᱞᱥ ᱦᱟᱭ, ᱥᱚᱨᱤ, ᱴᱷᱤᱠ, ᱵᱮᱝᱜᱚᱞ ᱨᱮ ᱛᱟᱦᱮᱱᱟᱭ᱾ ᱚᱸᱰᱮ ᱠᱷᱚᱱᱟᱜ ᱫᱚ ᱥᱠᱩᱞ, ᱢᱤᱰᱤᱞ ᱯᱨᱟᱭᱢᱟᱨᱤ ᱚᱱᱟ ᱨᱮ ᱯᱟᱥ ᱞᱟᱜᱼᱟ᱾ ᱟᱨ ᱱᱤᱛᱚᱜ ᱫᱚ ᱱᱩᱭ UGC net ᱠᱟᱛᱮ JRF ᱛᱟᱭᱱᱚᱢ ᱱᱟᱦᱟᱜ ᱱᱚᱣᱟ ᱱᱤᱛᱚᱜ ᱨᱤᱥᱟᱨᱪ ᱥᱠᱚᱞᱟᱨ ᱞᱮᱠᱟᱛᱮ ᱠᱤᱥ ᱨᱮ ᱱᱚᱰᱮ ᱟᱡᱟᱜ PhD ᱛᱟᱭ ᱛᱚᱨᱟᱣᱮᱫᱼᱟ᱾ ᱟᱨ ᱛᱮᱦᱮᱧ ᱵᱚᱱ ᱥᱟᱨᱦᱟᱣᱮ ᱠᱟᱱᱟ ᱠᱚᱭᱮᱞ ᱯᱚᱧᱪᱟᱱᱚᱱ ᱮᱣᱟᱨᱰ ᱞᱮᱠᱟᱛᱮ ᱢᱟᱹᱭ ᱯᱚᱵᱤᱛᱨᱟ ᱦᱮᱢᱵᱨᱚᱢ᱾ ᱟᱨ ᱱᱚᱣᱟ ᱫᱚ ᱥᱟᱨᱦᱟᱣ ᱮ ᱪᱟᱞ ᱮᱫᱟ ᱠᱷᱮᱨᱣᱟᱞ ᱥᱚᱨᱮᱱ ᱜᱚᱢᱠᱮ, ᱯᱚᱫᱽᱢᱚᱥᱨᱤ ᱠᱷᱮᱨᱣᱟᱞ ᱥᱚᱨᱮᱱ᱾ ᱡᱩᱣᱟᱹᱱ ᱚᱱᱚᱞᱤᱭᱟᱹ ᱞᱮᱠᱟᱛᱮ ᱥᱤᱨᱯᱟᱹ ᱪᱟᱞᱚᱜᱚᱜ ᱠᱟᱱᱟ ᱟᱡᱟᱜ ᱱᱟᱯᱟᱭ ᱯᱩᱛᱷᱤ ᱟᱸᱜᱚᱪ ᱞᱟᱹᱜᱤᱫ᱾ ᱵᱟᱦᱟ ᱛᱷᱚᱯᱮ, ᱥᱚᱞ, ᱴᱨᱚᱯᱷᱤ ᱟᱨ ᱠᱟᱹᱣᱰᱤ ᱟᱨ ᱚᱱᱟ ᱥᱟᱶᱛᱮ ᱥᱟᱨᱦᱟᱣ ᱥᱟᱠᱟᱢ᱾ ᱟᱭᱢᱟ ᱢᱮᱜᱟᱡᱤᱱ ᱠᱚᱨᱮ ᱟᱡᱟᱜ ᱟᱨᱴᱤᱠᱮᱞ ᱠᱚ ᱛᱟᱭ ᱪᱷᱟᱯᱟ ᱥᱚᱫᱚᱨᱚᱜ ᱠᱟᱱᱟ᱾ ᱛᱮᱦᱮᱧ ᱱᱚᱣᱟ ᱥᱟᱨᱦᱟᱣ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱹᱰᱤ ᱜᱚᱨᱚᱵᱽ ᱟᱨ ᱨᱟᱹᱥᱠᱟᱹᱭ ᱵᱩᱡᱷᱟᱹᱣ ᱮᱫᱟ᱾ ᱟᱹᱰᱤ ᱟᱹᱰᱤ ᱥᱟᱨᱦᱟᱣ ᱠᱷᱮᱨᱣᱟᱞ ᱫᱟ, ᱟᱢ ᱦᱚᱸ ᱟᱹᱰᱤ ᱟᱭᱢᱟ ᱥᱟᱨᱦᱟᱣ᱾